ᱫᱚ ᱤᱫᱤ ᱦᱚᱴᱚ ᱠᱟᱭ ᱢᱮ ᱩᱱᱤ ᱫᱟᱫᱟ᱾ ᱡᱟᱦᱟᱸ ᱛᱤᱨᱮᱜᱮ ᱮᱠᱫᱚᱢ ᱤᱧ ᱜᱮᱠᱚ ᱞᱟᱹᱭᱟᱹᱧᱟ, ᱢᱮᱱ, ᱯᱷᱳᱱ ᱠᱟᱴᱟᱣ ᱢᱮ ᱛᱟᱢ᱾ ᱱᱩᱭ ᱜᱤᱫᱽᱨᱟᱹ ᱢᱟ ᱮᱠᱫᱚᱢ ᱢᱤᱫ ᱡᱚᱲᱟ ᱯᱷᱳᱱ ᱨᱮᱜᱮ ᱮᱠᱫᱚᱢ ᱞᱟᱜᱟᱣᱮ ᱛᱟᱦᱮᱱᱟᱭ᱾ ᱳᱦ, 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 ᱳᱦ᱾ ᱮ ᱰᱷᱮᱵᱟ, ᱩᱱᱤ ᱫᱟᱫᱟ ᱤᱫᱤ ᱦᱚᱴᱚ ᱠᱟᱭ ᱢᱮ᱾ ᱮ ᱰᱷᱮᱵᱟ, ᱩᱱᱤ ᱫᱟᱫᱟ ᱤᱫᱤ ᱦᱚᱴᱚ ᱠᱟᱭ ᱢᱮ᱾ ᱦᱟᱹᱨ, ᱤᱧ ᱜᱮᱠᱚ ᱞᱟᱹᱭᱟᱹᱧᱟ, ᱵᱟᱹᱧ ᱪᱟᱞᱟᱜ ᱞᱟᱹᱜᱤᱫ᱾ ᱮ ᱴᱟ ᱰᱷᱮᱵᱟ, ᱢᱮᱱ ᱮᱲᱮ ᱠᱷᱟᱱ ᱤᱧ ᱫᱩᱧ ᱛᱟᱲᱟᱢ ᱫᱟ᱾ ᱚᱛᱮ ᱪᱚᱝ ᱪᱟᱞᱟᱜ ᱢᱟᱭ ᱢᱮᱱᱮᱫ ᱜᱮ᱾ ᱪᱟᱞᱟᱜ ᱮ ᱢᱮᱱᱮᱫ ᱨᱮᱦᱚᱸ ᱵᱟᱢ ᱵᱩᱡᱷᱟᱹᱣ ᱫᱟ ᱟᱢ ᱫᱚ᱾ ᱢᱟᱹᱢᱤ ᱪᱮᱫ ᱮ ᱞᱟᱹᱭ ᱠᱮᱫᱟ, ᱤᱫᱤ ᱦᱚᱴᱚ ᱠᱟᱹᱧᱟᱭ ᱥᱮ ᱵᱟᱝ? ᱳ ᱵᱟᱹᱵᱩ, ᱱᱮ, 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 ᱯᱤᱴᱷᱟᱹ ᱱᱚᱜᱼᱚᱭ᱾ ᱥᱟᱸᱫᱮᱥ ᱩᱱᱟᱹᱜ ᱢᱚᱡᱽ ᱢᱚᱡᱽ ᱤᱧ ᱟᱹᱜᱩ ᱟᱠᱟᱫᱟ ᱱᱚᱜᱼᱚᱭ, ᱱᱩᱭ ᱞᱟᱹᱜᱤᱫ, ᱱᱮ᱾ ᱦᱮᱸᱫᱟᱴᱟ, ᱛᱤᱥ ᱨᱮᱭᱟᱜ ᱯᱤᱴᱷᱟᱹ ᱠᱟᱱᱟ ᱚᱱᱟ ᱢᱟ ᱨᱚᱦᱚᱲ ᱠᱮᱴᱠᱮᱴᱮ, ᱮ ᱵᱟᱵᱟ ᱨᱮ, ᱱᱚᱜᱼᱚᱭ, ᱮ᱾ ᱪᱤᱠᱟᱹ ᱟᱫᱚᱭ ᱡᱚᱢᱟ ᱱᱩᱭ ᱜᱤᱫᱽᱨᱟᱹ ᱫᱚ? ᱛᱤᱥ ᱨᱮᱭᱟᱜ ᱫᱚ ᱵᱟᱝ, ᱛᱤᱦᱤᱧ ᱜᱮ ᱛᱟᱡᱟ ᱛᱟᱡᱤᱧ ᱟᱹᱜᱩ ᱟᱠᱟᱫ ᱠᱷᱟᱡ ᱥᱟᱸᱫᱮᱥ᱾ ᱢᱟ ᱱᱚᱜᱼᱚᱭ ᱚᱲᱟᱜ ᱠᱷᱚᱡ ᱯᱷᱳᱱ ᱠᱮᱫᱟ, ᱠᱩᱞᱤᱭᱮᱫᱤᱧᱟ ᱵᱚᱞᱮ ᱥᱟᱸᱫᱮᱥ ᱮᱢ ᱤᱫᱤ ᱛᱚᱨᱟ ᱟᱠᱟᱫᱟ ᱥᱮ ᱵᱟᱝ, ᱟᱸᱡᱚᱢᱟᱢ? ᱦᱮᱸ ᱢᱟᱥᱮ᱾ ᱟᱪᱪᱷᱟ, ᱦᱮᱸ ᱢᱟ᱾ ᱡᱩᱴᱷᱟᱹ ᱦᱟᱪᱩᱫᱤ, ᱯᱟᱠᱷᱟ ᱨᱮ ᱯᱤᱴᱷᱟᱹ ᱛᱟᱦᱮᱸ ᱠᱟᱱ ᱜᱤᱫᱽᱨᱟᱹ ᱞᱟᱹᱜᱤᱫ, ᱚᱠᱟ ᱠᱮᱫᱟᱢ? ᱥᱟᱸᱫᱮᱥ ᱫᱚ ᱵᱟᱹᱧ ᱟᱹᱜᱩ ᱟᱠᱟᱫᱟ, ᱟᱫᱚ ᱢᱟᱹᱢᱤ ᱛᱟᱠᱚ ᱴᱷᱮᱡ ᱫᱚ᱾ ᱜᱤᱫᱽᱨᱟᱹ ᱞᱟᱹᱜᱤᱫ ᱢᱟ ᱯᱤᱴᱷᱟᱹ ᱵᱷᱟᱞᱟ ᱮᱜᱮᱨ ᱫᱮ ᱠᱟᱱ᱾ ᱥᱟᱱᱟᱢ ᱟᱭᱳ ᱢᱟᱢᱟ ᱫᱚᱠᱚ ᱛᱤᱥ ᱨᱮᱭᱟᱜ ᱯᱤᱴᱷᱟᱹ ᱠᱚ ᱟᱹᱜᱩ ᱟᱠᱟᱫᱼᱟ? ᱚᱲᱟᱜ ᱨᱮᱱ ᱜᱤᱫᱽᱨᱟᱹ ᱫᱚᱢ ᱡᱚᱢ ᱦᱚᱪᱚ ᱠᱚᱣᱟ ᱥᱮ ᱵᱟᱝ? ᱜᱤᱫᱽᱨᱟᱹᱣᱟᱜ ᱯᱤᱴᱷᱟᱹ ᱵᱷᱟᱞᱟᱢ ᱟᱹᱜᱩ ᱟᱠᱟᱫ, ᱱᱮᱴᱟᱜ ᱤᱫᱤ ᱛᱚᱨᱟᱭ ᱢᱮ, ᱡᱚᱢ ᱠᱚ ᱦᱟᱸᱜ ᱜᱤᱫᱽᱨᱟᱹ᱾ ᱮ ᱢᱟᱹᱢᱤ, ᱤᱧ ᱨᱮᱱ ᱜᱤᱫᱽᱨᱟᱹ ᱡᱚᱢ ᱪᱟᱦᱮ ᱵᱟᱠᱚ ᱡᱚᱢ, ᱤᱧ ᱫᱚ ᱟᱢ ᱞᱟᱹᱜᱤᱫ ᱥᱟᱸᱫᱮᱥ ᱟᱹᱜᱩ ᱜᱮ ᱥᱟᱱᱟᱭᱤᱧᱟ ᱮᱠᱫᱚᱢ᱾ ᱤᱱᱟᱹᱜ ᱯᱤᱴᱷᱟᱹ ᱟᱹᱜᱩ ᱥᱟᱱᱟᱭᱮᱢ ᱠᱷᱟᱡ ᱵᱮᱥ, ᱟᱹᱜᱩᱭ ᱢᱮ, ᱮᱠᱫᱚᱢ ᱜᱤᱫᱽᱨᱟᱹᱣᱟᱜ ᱮᱢ ᱟᱹᱜᱩᱭᱮᱫ ᱠᱟᱱ᱾ ᱴᱟᱠᱟ ᱯᱚᱭᱥᱟ ᱛᱟᱦᱮᱱ ᱛᱤᱧᱟᱹ ᱛᱟᱵ ᱥᱮ ᱤᱧ ᱛᱮᱫᱚᱧ ᱦᱟᱛᱟᱣᱟ, ᱚᱲᱟᱜ ᱨᱮᱱᱟᱜ ᱤᱧ ᱟᱹᱜᱩᱭ ᱠᱷᱟᱡ ᱵᱟᱹᱦᱩ ᱜᱮ ᱮᱜᱮᱨᱤᱧᱟ᱾ ᱮ ᱴᱟ ᱰᱷᱮᱵᱟ, ᱢᱮᱱ ᱮᱲᱮ ᱠᱷᱟᱡ ᱤᱧ ᱛᱟᱲᱟᱢ ᱮᱫᱟ ᱤᱧ ᱫᱚ, ᱦᱟᱹᱭ᱾ ᱢᱟᱹᱢᱤ, ᱛᱟᱲᱟᱢ ᱫᱟᱹᱧ ᱮᱸᱰᱮ ᱠᱷᱟᱡ᱾ ᱦᱮᱸ ᱫᱩ, ᱫᱩ, ᱪᱟᱞᱟᱜ ᱢᱮ ᱫᱩ, ᱵᱟᱞᱮ ᱫᱚᱦᱚᱭ ᱢᱮ ᱟᱢ ᱦᱚᱸ᱾ ᱢᱟᱹᱢᱤ, ᱛᱟᱲᱟᱢ ᱫᱟᱹᱧ ᱮᱸᱰᱮ ᱠᱷᱟᱡ᱾ ᱦᱮᱸ ᱢᱟ ᱮᱸᱰᱮ ᱠᱷᱟᱡ ᱛᱟᱲᱟᱢ ᱢᱮ ᱴᱟ᱾